ᱪᱮᱫ ᱦᱩᱭᱩᱜ ᱠᱟᱱᱟ ᱫᱩᱞᱟᱹᱲᱤᱭᱟᱹ? ᱱᱚᱣᱟ ᱠᱟᱛᱷᱟ ᱥᱮᱫ ᱟᱵᱚ ᱵᱚᱱ ᱪᱮᱫᱟ, ᱡᱤᱥᱩ ᱢᱟᱹᱥᱤ ᱫᱚᱭ ᱠᱷᱚᱡᱽ ᱠᱟᱱᱟ ᱡᱮᱢᱚᱱ ᱟᱵᱚ ᱵᱚᱱ ᱡᱤᱜᱤᱨ᱾ इस बात के द्वारा हम ये जान पा रहे हैं कि यीशु मसीह चाहते हैं ताकि हम जीत करें उसके साथ। ᱟᱨ ᱡᱤᱛ ᱨᱮᱭᱟᱜ ᱢᱟᱱᱮ ᱫᱚ ᱠᱟᱱᱟ ᱡᱤᱥᱩ ᱢᱟᱹᱥᱤ ᱠᱷᱚᱡᱽ ᱠᱟᱱᱟ ᱡᱮᱢᱚᱱ ᱟᱡ ᱟᱢ ᱞᱟᱹᱜᱤᱫ ᱚᱠᱟᱴᱟᱜ ᱡᱤᱥᱩ ᱢᱟᱹᱥᱤ ᱟᱡ ᱴᱷᱮᱡ ᱢᱮᱱᱟᱜᱼᱟ ᱟᱨ ᱚᱱᱟ ᱫᱚ ᱡᱮᱢᱚᱱ ᱟᱢᱮᱢ ᱧᱟᱢ᱾ यीशु मसीह ऐसा चाहते हैं कि उनके पास जो है आपके लिए वो, ताकि आपको मिले। ᱡᱤᱜᱤᱨ ᱥᱮᱫ ᱛᱮ ᱱᱚᱣᱟ ᱵᱩᱡᱷᱟᱹᱜ ᱠᱟᱱᱟ, ᱡᱤᱜᱤᱨ ᱥᱮᱫ ᱛᱮ ᱱᱚᱣᱟ ᱵᱩᱡᱷᱟᱹᱜ ᱠᱟᱱᱟ, ᱡᱮᱢᱚᱱ ᱛᱤᱱᱨᱮ ᱟᱢᱮᱢ ᱡᱤᱜᱤᱨ, ᱩᱱ ᱨᱮᱜᱮ ᱡᱤᱥᱩ ᱢᱟᱹᱥᱤ ᱫᱚᱭ ᱵᱩᱡᱷᱟᱹᱣ ᱫᱟᱲᱮᱭᱟᱜᱼᱟ, ᱱᱩᱭ ᱦᱚᱲ ᱫᱚ ᱮᱴᱟᱜ ᱨᱮᱫᱚ ᱵᱷᱚᱨᱥᱟ ᱫᱚ ᱵᱟᱹᱱᱩᱜ ᱛᱟᱭᱟ, ᱱᱩᱭ ᱦᱚᱲ ᱫᱚ ᱮᱠᱮᱱ ᱤᱧ ᱴᱷᱮᱡ ᱜᱮᱭ ᱧᱟᱢᱟ᱾ और जब हम ऐसा जीत करते हैं तो यीशु मसीह को ऐसा पता चले ताकि वो व्यक्ति मेरे पास ही आएगा और मेरे अलावा किसी और के पास नहीं जाएगा। ᱦᱟᱞᱮᱞᱩᱭᱟ᱾ जीत करते हैं। ᱟᱢ ᱞᱟᱹᱜᱤᱫ ᱡᱤᱥᱩ ᱢᱟᱹᱥᱤ ᱴᱷᱮᱱ ᱫᱚ ᱡᱚᱛᱚᱣᱟᱜ ᱢᱮᱱᱟᱜ ᱛᱟᱭᱟ᱾ इसका मतलब ये है, यीशु मसीह के पास आपकी जरूरत का सभी चीजें हैं। ᱟᱨ ᱟᱢ